ᱢᱤᱥᱚᱱ 2025 ᱨᱮᱭᱟᱜ ᱠᱟᱛᱷᱟ ᱩᱭᱦᱟᱹᱨ ᱠᱟᱛᱮᱫ ᱚᱯᱟᱛ ᱥᱟᱜᱮᱱ ᱥᱟᱠᱟᱢ ᱞᱮᱠᱟᱜᱮ ᱱᱤᱛ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱚᱞᱪᱤᱠᱤ ᱛᱮ ᱚᱞ ᱯᱟᱲᱦᱟᱣ ᱨᱮᱭᱟᱜ ᱠᱟᱹᱢᱤ ᱦᱚᱨᱟ ᱠᱚ ᱮᱛᱚᱦᱚᱵᱮᱫ ᱠᱟᱱᱟ᱾ ᱡᱟᱦᱟᱸ ᱠᱚᱨᱮᱱ ᱜᱚᱢᱠᱮ ᱠᱚ, ᱡᱟᱦᱟᱸ ᱠᱚᱨᱮᱱ ᱯᱟᱹᱴᱷᱩᱣᱟᱹ ᱜᱤᱫᱽᱨᱟᱹ ᱠᱚ ᱚᱞᱪᱤᱠᱤ ᱛᱮᱠᱚ ᱥᱮᱪᱮᱫᱮᱫ ᱠᱚ ᱛᱟᱦᱮᱸᱫ ᱟᱨ ᱟᱹᱰᱤ ᱜᱟᱱ ᱯᱟᱹᱴᱷᱩᱣᱟᱹ ᱜᱤᱫᱽᱨᱟᱹ ᱠᱚ ᱥᱮᱪᱮᱫ ᱟᱠᱟᱫ ᱠᱚ, ᱩᱱᱠᱩ ᱦᱚᱸ ᱠᱤᱪᱷᱩ ᱫᱤᱱ ᱞᱟᱹᱜᱤᱫ ᱠᱚ ᱡᱤᱨᱟᱹᱣ ᱟᱠᱟᱱ ᱛᱟᱦᱮᱸᱫ᱾ ᱢᱮᱱᱠᱷᱟᱱ 2025 ᱫᱚ ᱟᱨ ᱟᱹᱰᱤ ᱫᱤᱱ ᱵᱟᱹᱱᱩᱜ ᱟᱠᱟᱫᱟ᱾ ᱚᱱᱟ ᱠᱷᱟᱹᱛᱤᱨ ᱛᱮ ᱱᱤᱛ ᱫᱚ ᱥᱟᱱᱟᱢ ᱦᱚᱲ ᱛᱮ ᱠᱩᱨᱩᱢᱩᱴᱩ ᱠᱟᱛᱮᱫ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚ, ᱥᱟᱱᱟᱢ ᱦᱚᱲ ᱜᱮ ᱵᱟᱝᱢᱟ ᱚᱞᱪᱤᱠᱤ ᱠᱚ ᱥᱮᱪᱮᱫ ᱦᱚᱪᱚ ᱠᱚᱣᱟ, ᱱᱚᱝᱠᱟᱱ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱡᱷᱟᱲᱜᱨᱟᱢ ᱦᱚᱱᱚᱛ ᱨᱮᱭᱟᱜ ᱡᱷᱟᱲᱜᱨᱟᱢ ᱟᱥᱮᱠᱟ ᱚᱯᱷᱤᱥ ᱨᱮ᱾ ᱚᱸᱰᱮ ᱦᱚᱸ ᱠᱟᱹᱢᱤ ᱫᱚ ᱟᱹᱰᱤ ᱛᱷᱤᱨ ᱛᱷᱟᱨ ᱛᱟᱦᱮᱸ ᱠᱟᱱᱟ, ᱢᱮᱱᱠᱷᱟᱱ ᱢᱤᱥᱚᱱ 2025 ᱨᱮᱭᱟᱜ ᱠᱟᱛᱷᱟ ᱩᱭᱦᱟᱹᱨ ᱠᱟᱛᱮ ᱜᱮ ᱵᱟᱝᱢᱟ ᱟᱨᱦᱚᱸ ᱚᱸᱰᱮ ᱠᱟᱹᱢᱤ ᱦᱚᱨᱟ ᱫᱚᱠᱚ ᱮᱛᱚᱦᱚᱵ ᱠᱮᱫᱟ᱾ ᱤᱱᱟᱹ ᱫᱷᱟᱨᱮ ᱫᱷᱟᱨᱮ ᱨᱮᱱ ᱡᱟᱦᱟᱸ ᱯᱟᱹᱴᱷᱩᱣᱟᱹ ᱜᱤᱫᱽᱨᱟᱹ ᱠᱚ ᱵᱟᱝ ᱠᱚ ᱯᱟᱲᱦᱟᱣ ᱟᱠᱟᱱ ᱛᱟᱦᱮᱸᱫ, ᱩᱱᱠᱩ ᱟᱨᱦᱚᱸ ᱪᱮᱫ ᱦᱚᱪᱚ ᱠᱚ ᱞᱟᱹᱜᱤᱫ ᱥᱮ ᱥᱮᱪᱮᱫ ᱠᱚ ᱞᱟᱹᱜᱤᱫ ᱤᱛᱩᱱ ᱟᱥᱲᱟ ᱫᱚᱠᱚ ᱡᱷᱤᱡ ᱠᱮᱫᱟ᱾ ᱢᱟᱱᱮ, ᱢᱤᱫ ᱡᱚᱠᱷᱟᱜ ᱫᱚ ᱯᱚᱪᱷᱤᱢ ᱵᱟᱝᱞᱟ ᱥᱮᱢᱞᱮᱫ ᱨᱮᱱᱟᱜ ᱢᱩᱲᱩᱫ ᱚᱯᱷᱤᱥ ᱨᱮ ᱤᱧ ᱟᱹᱰᱤ ᱫᱤᱱ, ᱢᱟᱱᱮ, 27 ᱵᱚᱪᱷᱚᱨ ᱥᱮᱠᱨᱮᱴᱟᱨᱤ ᱞᱮᱠᱟᱛᱮ ᱚᱸᱰᱮᱧ ᱠᱟᱹᱢᱤ ᱠᱟᱫᱟ ᱠᱳᱞᱠᱟᱛᱟ ᱨᱮ᱾ ᱟᱨ ᱱᱤᱛᱚᱜ ᱫᱚ ᱡᱤᱨᱟᱹᱣ ᱠᱟᱹᱱᱟᱹᱧ ᱠᱟᱹᱢᱤ ᱠᱷᱚᱡᱟᱜ᱾ ᱟᱨ ᱚᱱᱟᱛᱮ ᱟᱫᱚ ᱥᱮᱠᱨᱮᱴᱟᱨᱤ ᱠᱚᱦᱚᱸ ᱱᱟᱣᱟᱱ ᱠᱚᱲᱟ ᱜᱤᱫᱽᱨᱟᱹ ᱠᱚᱠᱚ ᱦᱤᱡᱩᱜᱼᱟ, ᱩᱱᱠᱩ ᱠᱚᱠᱚ ᱥᱮᱬᱟᱭᱟ᱾ ᱟᱫᱚ ᱫᱤᱱ ᱫᱚ ᱛᱤᱱᱟᱹᱜ ᱚᱱᱟ ᱯᱚᱫᱽ ᱠᱚᱫᱚᱢ ᱟᱹᱢᱨᱟᱹᱣ ᱠᱟᱜᱼᱟ, ᱦᱮᱸ? ᱟᱫᱚ ᱚᱱᱟᱛᱮ ᱟᱫᱚ ᱱᱤᱛᱚᱜ ᱫᱚ ᱠᱟᱹᱢᱤ ᱠᱷᱚᱱ ᱦᱚᱸᱧ ᱡᱤᱨᱟᱹᱣ ᱮᱱᱟ, ᱚᱱᱟᱛᱮ ᱡᱷᱟᱲᱜᱨᱟᱢ ᱨᱮᱜᱮ ᱚᱱᱟ ᱵᱮᱱᱟᱜᱟᱹᱲᱭᱟᱹ ᱨᱮ ᱚᱲᱟᱜ ᱫᱚ ᱟᱨᱠᱤ᱾ ᱟᱫᱚ ᱦᱚᱞᱟᱱᱚᱜ ᱟᱹᱭᱩᱵ ᱵᱮᱲᱟ ᱱᱤᱨᱚᱧᱡᱚᱱᱮ ᱯᱷᱳᱱ ᱟᱠᱟᱣᱫᱤᱧᱟ, ᱢᱤᱛᱟᱹᱧ ᱠᱟᱱᱟᱭ, "ᱮᱭᱟ ᱜᱚᱢᱠᱮ, ᱪᱮᱫ ᱠᱚᱢ ᱪᱤᱠᱟᱹ ᱵᱟᱲᱟᱭᱮᱫᱟ?" ᱟᱫᱚ ᱤᱧ ᱫᱚ ᱢᱤᱱᱟᱹᱧ ᱜᱮᱭᱟ ᱟᱹᱭᱩᱵ ᱵᱮᱲᱟ, ᱦᱮᱸ, ᱚᱲᱟᱜ ᱨᱮᱜᱮ ᱢᱤᱱᱟᱹᱧᱟ᱾ ᱟᱫᱚᱭ ᱢᱮᱱᱮᱫᱼᱟ ᱡᱮ ᱦᱚᱸᱜᱼᱚ ᱱᱚᱝᱠᱟ ᱢᱤᱫᱴᱤᱡ ᱠᱟᱹᱢᱤ ᱦᱚᱨᱟ ᱞᱮ ᱥᱟᱵ ᱟᱠᱟᱫᱟ, ᱱᱚᱰᱮ ᱯᱟᱲᱦᱟᱣ ᱮᱦᱚᱵᱚᱜ ᱠᱟᱱᱟ, ᱦᱮᱸ, ᱛᱟᱦᱚᱞᱮ ᱢᱤᱫ ᱜᱷᱟᱹᱲᱤ ᱦᱤᱡᱩᱜ ᱛᱟᱵᱚᱱ ᱢᱮ᱾ ᱟᱫᱚ ᱤᱧ ᱦᱚᱸ ᱚᱱᱟᱧ ᱟᱸᱡᱚᱢ ᱠᱮᱫ ᱠᱷᱟᱱ ᱟᱹᱰᱤ ᱜᱟᱱ ᱜᱤᱧ ᱨᱟᱹᱥᱠᱟᱹᱭᱮᱱᱟ᱾ ᱟᱨ ᱱᱚᱜᱼᱚᱭ ᱡᱮ ᱢᱤᱫᱴᱤᱡ ᱱᱚᱣᱟ ᱫᱚ ᱪᱮᱫ ᱡᱷᱟᱲᱜᱨᱟᱢ ᱪᱟᱸᱜᱟ ᱥᱮᱢᱞᱮᱫ ᱫᱟᱨᱟᱭ ᱛᱮ ᱱᱚᱜᱼᱚᱭ ᱡᱮ ᱢᱤᱫᱴᱟᱝ ᱠᱟᱹᱢᱤ ᱦᱚᱨᱟ ᱥᱟᱵ ᱟᱠᱟᱱ ᱫᱚ, ᱱᱚᱣᱟ ᱫᱚ ᱟᱹᱰᱤ ᱥᱟᱨᱦᱟᱣ ᱟᱱᱟᱜ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱥᱮᱢᱞᱮᱫ ᱠᱟᱹᱢᱤ ᱦᱚᱨᱟ ᱨᱮ ᱛᱟᱦᱮᱸ ᱠᱟᱛᱮᱫ ᱨᱮᱦᱚᱸ ᱡᱟᱦᱟᱸ ᱛᱤᱱᱟᱹᱜ ᱨᱟᱹᱥᱠᱟᱹ ᱩᱱᱠᱩ ᱠᱚ ᱛᱟᱦᱮᱸ ᱠᱟᱱᱟ, ᱢᱮᱱᱠᱷᱟᱱ ᱡᱤᱨᱟᱹᱣ ᱠᱚ ᱛᱟᱦᱮᱸ ᱠᱟᱱᱟ᱾ ᱱᱤᱛᱚᱜ ᱟᱨᱦᱚᱸ ᱥᱮᱢᱞᱮᱫ ᱨᱮᱭᱟᱜ ᱦᱚᱦᱚ ᱠᱚ ᱟᱸᱡᱚᱢ ᱠᱮᱫ ᱠᱷᱟᱱ ᱥᱮ ᱯᱟᱹᱴᱷᱩᱣᱟᱹ ᱜᱤᱫᱽᱨᱟᱹ ᱯᱟᱲᱦᱟᱣ ᱠᱚ ᱨᱮᱭᱟᱜ ᱢᱤᱫᱴᱟᱝ ᱫᱟᱭᱵᱷᱟᱨ ᱠᱚ ᱮᱢᱟ ᱠᱚ ᱠᱟᱱ ᱠᱷᱟᱱ, ᱩᱱᱠᱩ ᱦᱚᱸ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ᱾ ᱡᱟᱦᱟᱸᱭ ᱠᱚ ᱢᱟᱪᱮᱫ, ᱢᱟᱪᱮᱛᱟᱹᱱᱤ ᱥᱮ ᱥᱚᱝᱜᱚᱴᱷᱚᱱ ᱨᱮᱱ ᱟᱹᱜᱩᱣᱟᱹᱱ ᱠᱚ ᱜᱩᱨᱩ ᱜᱚᱢᱠᱮᱭᱟᱜ ᱠᱟᱛᱷᱟ ᱞᱮᱠᱟ ᱠᱟᱹᱢᱤ ᱦᱚᱨᱟ ᱠᱚ ᱪᱟᱞᱟᱣᱮᱫ ᱠᱟᱱ ᱛᱟᱦᱮᱸᱫ, ᱢᱮᱱᱠᱷᱟᱱ ᱪᱟᱞᱟᱣ ᱪᱟᱞᱟᱣ ᱛᱮᱠᱚ ᱡᱤᱨᱟᱹᱣ ᱟᱠᱟᱱ ᱛᱟᱦᱮᱸᱫ, ᱩᱱᱠᱩ ᱦᱚᱸ ᱢᱤᱥᱚᱱ 2025 ᱨᱮᱭᱟᱜ ᱠᱟᱛᱷᱟ ᱩᱭᱦᱟᱹᱨ ᱠᱟᱛᱮᱫ ᱜᱮ ᱵᱟᱝᱢᱟ ᱟᱨᱦᱚᱸ ᱠᱚ ᱪᱤᱨᱜᱟᱹᱞ ᱨᱩᱣᱟᱹᱲᱚᱜ ᱠᱟᱱᱟ᱾ ᱱᱚᱣᱟ ᱡᱷᱟᱲᱜᱨᱟᱢ ᱨᱮᱜᱮᱧ ᱛᱟᱦᱮᱱᱟ᱾ ᱟᱨ ᱱᱚᱣᱟ ᱡᱟᱦᱟᱸ ᱡᱷᱟᱲᱜᱨᱟᱢ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱨᱮ ᱢᱤᱫ ᱥᱚᱢᱚᱭ ᱫᱚ ᱥᱮᱠᱨᱮᱴᱟᱨᱤᱧ ᱛᱟᱦᱮᱸ ᱠᱟᱱᱟ, ᱱᱤᱛᱚᱜ ᱫᱚ ᱵᱟᱹᱱᱩᱜ ᱤᱧᱟ, ᱢᱮᱢᱵᱟᱨ ᱞᱮᱠᱟᱛᱮ ᱢᱤᱱᱟᱹᱧᱟ᱾ ᱟᱫᱚ ᱛᱮᱦᱮᱧ ᱱᱚᱜᱼᱚᱭ ᱪᱮᱫ ᱠᱟᱹᱢᱤ ᱞᱟᱹᱜᱤᱫ ᱡᱟᱣᱨᱟ ᱟᱠᱟᱱᱟ ᱵᱚᱱ? ᱱᱚᱰᱮ ᱡᱟᱣᱨᱟ ᱨᱮᱱᱟᱜ ᱢᱤᱫᱴᱮᱱ ᱠᱟᱨᱚᱱ ᱫᱚ ᱱᱚᱣᱟ ᱠᱟᱱᱟ, ᱱᱚᱜᱼᱚᱭ ᱚᱞᱪᱤᱠᱤ ᱢᱤᱥᱚᱱ ᱫᱚ ᱮᱦᱚᱵ ᱟᱠᱟᱱᱟ ᱛᱚ 2025 ᱨᱮ, ᱟᱫᱚ ᱢᱩᱪᱟᱹᱫᱚᱜ ᱠᱟᱱᱟ᱾ ᱟᱫᱚ ᱚᱱᱟ ᱞᱮᱠᱟᱛᱮ ᱱᱚᱣᱟ ᱡᱷᱟᱲᱜᱨᱟᱢ ᱵᱨᱟᱧᱪ, ᱮᱥᱮᱠᱟ ᱵᱨᱟᱧᱪ, ᱱᱚᱰᱮ ᱡᱟᱦᱟᱸ ᱢᱤᱫ ᱥᱚᱢᱚᱭ ᱫᱚ ᱠᱟᱹᱢᱤ ᱦᱚᱨᱟ ᱪᱟᱞᱟᱜ ᱠᱟᱱ ᱛᱟᱦᱮᱸᱫ ᱚᱞᱪᱤᱠᱤ ᱨᱮᱱᱟᱜ ᱚᱞᱚᱜ ᱯᱟᱲᱦᱟᱣ ᱨᱮᱱᱟᱜ, ᱦᱟᱹᱯᱤᱫ ᱞᱮᱱᱟ᱾ ᱟᱫᱚ ᱱᱤᱛᱚᱜ ᱚᱱᱟ ᱚᱞᱪᱤᱠᱤ ᱚᱞᱚᱜ ᱯᱟᱲᱦᱟᱣ ᱟᱨᱚ ᱫᱚᱦᱲᱟ ᱠᱟᱨᱛᱮ ᱮᱦᱚᱵᱚᱜ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱞᱪᱤᱠᱤ ᱫᱚ ᱯᱚᱥᱪᱤᱢ ᱵᱟᱝᱞᱟ ᱥᱚᱨᱠᱟᱨ ᱥᱮ ᱵᱷᱟᱨᱚᱛ ᱥᱚᱨᱠᱟᱨ ᱥᱟᱱᱟᱢ ᱦᱚᱲ ᱜᱮᱠᱚ ᱟᱸᱜᱚᱪ ᱟᱠᱟᱫᱟ, ᱥᱟᱱᱟᱢ ᱦᱚᱲ ᱜᱮ ᱫᱟᱣ ᱠᱚ ᱮᱢ ᱟᱠᱟᱫᱟ, ᱥᱟᱱᱟᱢ ᱦᱚᱲᱟᱜ ᱜᱚᱲᱚ ᱜᱚᱯᱚᱲᱚ ᱛᱮᱜᱮ 8 ᱥᱤᱰᱩᱞ ᱨᱮ ᱥᱮᱞᱮᱫ ᱟᱠᱟᱱᱟ᱾ ᱟᱨ ᱱᱤᱛ ᱫᱚ ᱵᱷᱟᱨᱚᱛ ᱫᱤᱥᱚᱢ ᱨᱮᱭᱟᱜ ᱟᱹᱰᱤ ᱜᱟᱱ ᱦᱚᱱᱚᱛ ᱯᱚᱱᱚᱛ ᱠᱚᱨᱮ ᱜᱮ ᱚᱞᱪᱤᱠᱤ ᱛᱮ ᱚᱞ ᱯᱟᱲᱦᱟᱣ ᱪᱟᱞᱟᱜ ᱠᱟᱱᱟ᱾ ᱱᱚᱣᱟ ᱚᱞᱪᱤᱠᱤ ᱦᱟᱨᱟ ᱵᱩᱨᱩᱭ ᱞᱟᱹᱜᱤᱫ ᱛᱮ ᱱᱤᱛ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱡᱟᱦᱟᱸ ᱞᱮᱠᱟ ᱟᱹᱜᱩᱣᱟᱹᱱ ᱠᱚ ᱪᱷᱩᱴᱟᱹᱣ ᱟᱠᱟᱱᱟ, ᱡᱷᱟᱲᱜᱨᱟᱢ ᱦᱚᱱᱚᱛ ᱨᱮᱱ ᱦᱚᱸ ᱟᱹᱜᱩᱣᱟᱹᱱ ᱫᱚ ᱱᱤᱛ ᱠᱟᱹᱢᱤ ᱦᱚᱨᱟ ᱞᱟᱦᱟᱭ ᱞᱟᱹᱜᱤᱫ ᱟᱹᱰᱤ ᱠᱩᱨᱩᱢᱩᱴᱩ ᱨᱮᱠᱚ ᱪᱷᱩᱴᱟᱹᱣ ᱮᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾